ᱡᱟᱦᱟᱸᱭ ᱠᱚ ᱪᱮᱱᱮᱞ ᱠᱨᱤᱭᱮᱴ ᱢᱟ ᱚᱞᱨᱮᱰᱤ ᱠᱨᱤᱭᱮᱴ ᱞᱮᱜᱼᱟ ᱯᱮ, ᱠᱤᱱᱛᱩ ᱵᱷᱤᱰᱤᱭᱳ ᱟᱯᱮ ᱟᱯᱞᱳᱰ ᱟᱯᱮ ᱤᱭᱩᱴᱩᱵᱽ ᱠᱷᱚᱱᱟᱜ ᱥᱮ ᱠᱨᱳᱢ ᱠᱷᱚᱱᱟᱜ, ᱚᱱᱟ ᱠᱟᱛᱮ ᱱᱤᱭᱟᱹ ᱵᱷᱤᱰᱤᱭᱳ ᱨᱤᱧ ᱫᱮᱠᱷᱟᱣ ᱯᱮᱭᱟ᱾ ᱛᱚ ᱠᱨᱳᱢ ᱵᱨᱟᱣᱡᱟᱨ ᱠᱷᱚᱱᱟᱜ ᱪᱮᱫ ᱞᱮᱠᱟ ᱠᱟᱛᱮ ᱵᱷᱤᱰᱤᱭᱳ ᱟᱯᱞᱳᱰ ᱟᱠᱟᱱ, ᱱᱚᱣᱟ ᱜᱮ ᱤᱧ ᱥᱴᱮᱯ ᱵᱟᱭ ᱥᱴᱮᱯ ᱤᱧ ᱫᱮᱠᱷᱟᱣ ᱯᱮᱭᱟ, ᱡᱟᱛᱮ ᱟᱯᱮᱭᱟᱜ ᱯᱨᱚᱵᱞᱮᱢ ᱵᱟᱝ ᱦᱩᱭᱩᱜ ᱢᱟ᱾ ᱛᱚ ᱟᱯᱮ ᱠᱨᱳᱢ ᱵᱨᱟᱣᱡᱟᱨ ᱠᱷᱚᱱᱟᱜ ᱵᱷᱤᱰᱤᱭᱳ ᱟᱯᱞᱳᱰ ᱠᱷᱚᱱᱟᱜ ᱪᱤᱠᱟᱹᱜᱼᱟ ᱡᱮ ᱟᱯᱮᱭᱟᱜ ᱵᱷᱤᱰᱤᱭᱳ ᱨᱮ ᱴᱟᱭᱴᱮᱞ ᱴᱮᱜᱽ, ᱰᱤᱥᱠᱨᱤᱯᱥᱚᱱ ᱡᱷᱚᱛᱚ ᱠᱤᱪᱷᱩ ᱮᱢ ᱫᱟᱲᱮᱭᱟᱜᱼᱟ ᱯᱮ᱾ ᱡᱟᱦᱟᱸᱭ ᱠᱚ ᱚᱞᱨᱮᱰᱤ ᱵᱟᱝ ᱯᱮ ᱵᱟᱲᱟᱭᱟ, ᱛᱟᱦᱚᱞᱮ ᱛᱮᱦᱮᱧᱟᱜ ᱵᱷᱤᱰᱤᱭᱳ ᱨᱮ ᱯᱩᱨᱟᱹᱧ ᱫᱮᱠᱷᱟᱣ ᱠᱟᱫᱟ ᱥᱴᱮᱯ ᱵᱟᱭ ᱥᱴᱮᱯ, ᱠᱟᱹᱴᱤᱡ ᱪᱩᱞᱩᱝ ᱦᱚᱸ ᱯᱚᱭᱮᱱᱴ ᱵᱟᱝ ᱢᱤᱥ ᱟᱯᱮ, ᱛᱟᱦᱚᱞᱮ ᱟᱯᱮ ᱵᱟᱯᱮ ᱵᱩᱡᱽ ᱫᱟᱲᱮᱭᱟᱜᱼᱟ ᱯᱮ᱾ ᱵᱮᱥ ᱠᱟᱛᱮ ᱡᱩᱫᱤ ᱟᱯᱮ ᱡᱟᱦᱟᱸᱭ ᱱᱟᱣᱟ ᱵᱟᱭ ᱱᱤᱭᱩ ᱠᱨᱤᱭᱮᱴᱟᱨ ᱠᱟᱱ ᱠᱷᱟᱱ ᱯᱮ, ᱛᱟᱦᱚᱞᱮ ᱟᱯᱮ ᱵᱟᱝ ᱢᱤᱥ ᱟᱯᱮ, ᱢᱤᱥ ᱞᱮᱠᱷᱟᱱ ᱪᱮᱫ ᱦᱚᱸ ᱵᱟᱯᱮ ᱵᱩᱡᱽ ᱫᱟᱲᱮᱭᱟᱜᱼᱟ ᱯᱮ᱾ ᱛᱚ ᱪᱮᱫ ᱞᱮᱠᱟ ᱠᱟᱛᱮ ᱵᱷᱤᱰᱤᱭᱳ ᱟᱯᱞᱳᱰ ᱟᱠᱚ ᱠᱨᱳᱢ ᱵᱨᱟᱣᱡᱟᱨ ᱠᱷᱚᱱᱟᱜ ᱥᱟᱹᱦᱤ ᱛᱟᱹᱨᱤᱠᱟ ᱚᱠᱟᱴᱟᱜ ᱠᱟᱱᱟ, ᱪᱮᱫ ᱞᱮᱠᱟ ᱠᱟᱛᱮ ᱟᱹᱰᱤ ᱦᱚᱲ ᱜᱮ ᱰᱮᱥᱠᱴᱚᱯ ᱢᱳᱰ ᱦᱚᱸ ᱚᱱ ᱵᱟᱠᱚ ᱵᱟᱲᱟᱭᱟ, ᱪᱮᱫ ᱦᱚᱸ ᱵᱟᱠᱚ ᱵᱟᱲᱟᱭᱟ᱾ ᱛᱚ ᱛᱮᱦᱮᱧᱟᱜ ᱱᱤᱭᱟᱹ ᱵᱷᱤᱰᱤᱭᱳ ᱯᱩᱨᱟᱹ ᱥᱴᱮᱯ ᱵᱟᱭ ᱥᱴᱮᱯ ᱤᱧ ᱫᱮᱠᱷᱟᱣ ᱠᱟᱫᱟ, ᱵᱷᱤᱰᱤᱭᱳ ᱴᱟ ᱦᱚᱯᱚᱱᱚᱜᱼᱟ, ᱡᱟᱥᱴ ᱧᱮᱞ ᱢᱩᱪᱟᱹᱫ ᱠᱟᱜ ᱯᱮ᱾ ᱥᱳ ᱯᱷᱨᱮᱱᱰ, ᱱᱤᱛᱚᱜ ᱧᱮᱞ ᱧᱟᱢᱮᱫᱼᱟ ᱯᱮ, ᱱᱤᱛᱚᱜ ᱤᱧ ᱢᱳᱵᱟᱭᱤᱞ ᱥᱠᱨᱤᱱ ᱨᱤᱧ ᱦᱮᱡ ᱮᱱᱟ᱾ ᱛᱚ ᱟᱯᱮ ᱱᱚᱝᱠᱟ ᱦᱤᱡᱩᱜ ᱟᱯᱮ ᱟᱨ ᱠᱨᱳᱢ ᱵᱨᱟᱣᱡᱟᱨ ᱞᱟᱲᱟᱭ ᱯᱮ, ᱠᱨᱳᱢ ᱵᱨᱟᱣᱡᱟᱨ ᱞᱟᱲᱟ ᱠᱟᱛᱮ ᱱᱚᱰᱮ ᱞᱟᱲᱟ ᱜᱚᱫ ᱠᱟᱜ ᱯᱮ᱾ ᱠᱨᱳᱢ ᱵᱨᱟᱣᱡᱟᱨ ᱤᱭᱩᱴᱩᱵᱽ ᱞᱚᱜᱤᱱ ᱟᱯᱮ, ᱞᱚᱜᱤᱱ ᱞᱮᱠᱷᱟᱱ ᱜᱮ ᱱᱚᱰᱮ ᱱᱚᱝᱠᱟ ᱱᱚᱝᱠᱟ ᱤᱱᱴᱟᱨᱯᱷᱮᱥ ᱧᱮᱞ ᱧᱟᱢᱟ ᱯᱮ᱾ ᱛᱚ ᱱᱚᱣᱟ ᱤᱱᱴᱟᱨᱯᱷᱮᱥ ᱡᱚᱠᱷᱚᱱ ᱧᱮᱞ ᱧᱟᱢᱟ ᱯᱮ, ᱮᱵᱟᱨ ᱱᱚᱰᱮ ᱟᱯᱮ ᱰᱮᱥᱠᱴᱚᱯ ᱢᱳᱰ ᱚᱱ ᱜᱚᱫ ᱠᱟᱜ ᱯᱮ᱾ ᱰᱮᱥᱠᱴᱚᱯ ᱢᱳᱰ ᱚᱱ ᱦᱩᱭ ᱞᱮᱠᱷᱟᱱ ᱜᱮ ᱛᱟᱨᱯᱚᱨᱮ ᱟᱯᱮ ᱱᱚᱝᱠᱟ ᱢᱤᱫᱴᱤᱡ ᱵᱷᱮᱜᱟᱨ ᱥᱴᱟᱭᱤᱞ ᱛᱮ ᱞᱟᱲᱟᱜ ᱛᱟᱯᱮᱭᱟ, ᱴᱷᱤᱠ ᱟᱪᱷᱮ? ᱵᱷᱮᱜᱟᱨ ᱥᱴᱟᱭᱤᱞ ᱛᱮ ᱞᱟᱲᱟ ᱱᱚᱰᱮ your channel ᱨᱮ ᱦᱤᱡᱩᱜ ᱟᱯᱮ᱾ ᱤᱭᱳᱨ ᱪᱮᱱᱮᱞ ᱨᱮ ᱦᱮᱡ ᱞᱮᱠᱷᱟᱱ ᱜᱮ ᱧᱮᱞ ᱧᱟᱢᱮᱫᱼᱟ ᱯᱮ, ᱱᱤᱛᱚᱜ your channel ᱨᱮ ᱦᱤᱡᱩᱜ ᱟᱯᱮ, ᱱᱚᱰᱮ ᱠᱟᱥᱴᱚᱢᱟᱭᱡᱮᱥᱚᱱ ᱪᱮᱱᱮᱞ ᱨᱮ ᱴᱤᱯᱟᱹᱣ ᱠᱟᱛᱮ ᱛᱟᱨᱯᱚᱨᱮ ᱞᱟᱲᱟᱭᱮᱱᱟ᱾ ᱛᱚ ᱞᱟᱲᱟ ᱯᱚᱨ ᱱᱚᱰᱮ ᱠᱚᱱᱴᱤᱱᱤᱭᱩ ᱨᱮ ᱴᱤᱯᱟᱹᱭ ᱟᱯᱮ᱾ ᱠᱚᱱᱴᱤᱱᱤᱭᱩ ᱨᱮ ᱴᱤᱯᱟᱹᱣ ᱞᱮᱠᱷᱟᱱ ᱜᱮ ᱱᱚᱰᱮ ᱧᱮᱞ ᱧᱟᱢᱮᱫᱼᱟ ᱯᱮ, ᱮᱵᱟᱨᱮ ᱱᱚᱰᱮ ᱟᱯᱮ ᱰᱮᱥᱵᱳᱨᱰ ᱨᱮ ᱦᱤᱡᱩᱜ ᱯᱮ, ᱤᱭᱩᱴᱩᱵᱽ ᱰᱮᱥᱵᱳᱨᱰ ᱨᱮ ᱦᱤᱡᱩᱜ ᱯᱮ᱾ ᱰᱮᱥᱵᱳᱨᱰ ᱨᱮ ᱦᱮᱡ ᱞᱮᱠᱷᱟᱱ ᱜᱮ ᱱᱚᱰᱮ ᱵᱟᱨᱭᱟ ᱚᱯᱥᱮᱱ ᱧᱮᱞ ᱧᱟᱢᱟ ᱯᱮ, ᱴᱷᱤᱠ ᱟᱪᱷᱮ? ᱢᱤᱫᱴᱤᱡ ᱞᱟᱭᱤᱵᱷ ᱪᱟᱹᱞᱩ ᱞᱟᱹᱜᱤᱫ ᱟᱨ ᱢᱤᱫᱴᱤᱡ ᱨᱮ ᱵᱷᱤᱰᱤᱭᱳ ᱟᱯᱞᱳᱰ ᱞᱟᱹᱜᱤᱫ᱾ ᱛᱚ ᱟᱯᱮ ᱫᱚ ᱤᱧ ᱥᱟᱡᱮᱥᱴ ᱯᱮᱭᱟ ᱵᱷᱤᱰᱤᱭᱳ ᱟᱯᱞᱳᱰ ᱟᱯᱮ᱾ ᱛᱚ ᱟᱯᱞᱳᱰ ᱞᱮᱠᱷᱟᱱ ᱜᱮ ᱟᱯᱮ ᱯᱷᱟᱭᱤᱞ ᱨᱮ ᱤᱫᱤ ᱯᱮᱭᱟᱭ᱾ ᱛᱚ ᱱᱤᱛᱚᱜ ᱧᱮᱞ ᱧᱟᱢᱮᱫᱼᱟ ᱯᱮ ᱱᱚᱰᱮ ᱯᱷᱟᱭᱤᱞ ᱨᱮ ᱪᱟᱞᱟᱣ ᱤᱫᱤ ᱠᱤᱫᱤᱧᱟᱭ᱾ ᱛᱚ ᱯᱷᱟᱭᱤᱞ ᱨᱮ ᱤᱧ ᱚᱠᱟᱴᱟᱜ ᱵᱷᱤᱰᱤᱭᱳᱧ ᱟᱯᱞᱳᱰᱟ, ᱱᱚᱣᱟ ᱵᱷᱤᱰᱤᱭᱳ ᱴᱟ ᱱᱚᱰᱮ ᱥᱤᱞᱮᱠᱴ ᱠᱤᱫᱟᱹᱧ, ᱥᱤᱞᱮᱠᱴ ᱠᱟᱛᱮ ᱱᱚᱰᱮ ᱟᱯᱞᱳᱰ ᱤᱧ ᱵᱩᱡᱷᱟᱹᱣ ᱠᱮᱫᱟ, ᱴᱷᱤᱠ ᱟᱪᱷᱮ? ᱟᱯᱞᱳᱰ ᱵᱩᱡᱷᱟᱹᱣ ᱞᱮᱠᱷᱟᱱ ᱜᱮ ᱱᱚᱰᱮ ᱧᱮᱞ ᱯᱮ ᱴᱟᱭᱴᱮᱞ ᱨᱮ ᱦᱟᱱᱮ ᱥᱚᱵᱩᱡ ᱠᱟᱞᱟᱨ ᱠᱟᱱ ᱛᱤᱧ, ᱱᱚᱰᱮ ᱫᱚ ᱴᱟᱭᱴᱮᱞ ᱠᱟᱱ ᱛᱤᱧᱟ᱾ ᱛᱟᱨᱯᱚᱨᱮ ᱨᱮᱱᱟᱜ ᱯᱷᱟᱸᱠᱟ ᱚᱲᱟᱜ ᱫᱚ ᱱᱚᱰᱮ ᱫᱚ ᱞᱟᱹᱭᱟ ᱠᱚ ᱰᱤᱥᱠᱨᱤᱯᱥᱚᱱ᱾ ᱱᱚᱰᱮ ᱴᱟᱭᱴᱮᱞ ᱨᱮ ᱮᱵᱟᱨ ᱟᱯᱮ ᱚᱞ ᱫᱟᱲᱮᱭᱟᱜᱼᱟ ᱯᱮ ᱚᱠᱟ ᱵᱷᱤᱰᱤᱭᱳ ᱟᱯᱞᱳᱰ ᱮᱫᱟ ᱯᱮ, ᱪᱮᱫ ᱵᱷᱤᱰᱤᱭᱳ ᱨᱮᱱᱟᱜ ᱴᱚᱯᱤᱠ ᱠᱟᱱ ᱛᱟᱯᱮ ᱱᱚᱣᱟ᱾ ᱛᱟᱨᱯᱚᱨᱮ ᱱᱚᱰᱮ ᱰᱤᱥᱠᱨᱤᱯᱥᱚᱱ ᱨᱮᱦᱚᱸ ᱟᱯᱮ ᱰᱤᱥᱠᱨᱤᱯᱥᱚᱱ ᱨᱮ ᱚᱱᱟ ᱵᱷᱤᱰᱤᱭᱳ ᱵᱟᱨᱮᱛᱮ ᱚᱞ ᱫᱟᱲᱮᱭᱟᱜᱼᱟ ᱯᱮ᱾ ᱛᱟᱨᱯᱚᱨᱮ ᱟᱯᱮ ᱱᱚᱰᱮ ᱞᱟᱛᱟᱨ ᱦᱮᱱᱟᱜᱼᱟ ᱥᱮ ᱢᱮᱥ, ᱟᱯᱮ ᱠᱟᱹᱴᱤᱡ ᱜᱤᱫᱽᱨᱟᱹ ᱞᱟᱹᱜᱤᱫ ᱵᱷᱤᱰᱤᱭᱳ ᱠᱚᱨᱟᱣ ᱫᱟᱯᱮ ᱥᱮ ᱥᱮᱬᱟ ᱦᱚᱲ ᱞᱟᱹᱜᱤᱫ ᱵᱷᱤᱰᱤᱭᱳ ᱠᱚᱨᱟᱣ ᱫᱟᱯᱮ, ᱟᱯᱮ ᱱᱚᱰᱮ ᱥᱤᱞᱮᱠᱴ ᱟᱯᱮ᱾ ᱠᱟᱹᱴᱤᱡ ᱜᱤᱫᱽᱨᱟᱹ ᱞᱟᱹᱜᱤᱫ ᱠᱷᱟᱱ ᱫᱚ ᱭᱮᱥ ᱢᱮᱰ ᱯᱷᱚᱨ ᱠᱤᱰᱥ, ᱟᱨ ᱠᱟᱹᱴᱤᱡ ᱜᱤᱫᱽᱨᱟᱹ ᱞᱟᱹᱜᱤᱫ ᱵᱟᱝᱠᱷᱟᱱ ᱫᱚ ᱱᱳ ᱢᱮᱰ ᱯᱷᱚᱨ ᱠᱤᱰᱥ ᱥᱤᱞᱮᱠᱴ ᱟᱯᱮ᱾ ᱥᱤᱞᱮᱠᱴ ᱠᱟᱛᱮ ᱟᱯᱮ ᱱᱚᱰᱮ ᱵᱷᱤᱰᱤᱭᱳ ᱚᱠᱟ ᱪᱮᱫ ᱛᱮ ᱯᱟᱵᱽᱞᱤᱥ ᱟᱯᱮ, ᱵᱷᱤᱰᱤᱭᱳ ᱯᱩᱨᱟᱹ ᱯᱨᱟᱭᱵᱷᱮᱴ ᱨᱮ ᱫᱚᱦᱚᱭᱟᱯᱮ ᱥᱮ ᱟᱱᱞᱤᱥᱴ? ᱛᱚ ᱟᱯᱮ ᱡᱟᱦᱟᱸ ᱢᱚᱨᱡᱤ ᱱᱚᱣᱟᱴᱟᱜ ᱫᱚᱦᱚᱭᱟᱯᱮ᱾ ᱛᱚ ᱤᱧ ᱫᱚ ᱟᱯᱮᱧ ᱥᱟᱡᱮᱥᱴ ᱯᱮᱭᱟ ᱟᱱᱞᱤᱥᱴ ᱵᱟᱠᱷᱟᱱ ᱯᱨᱟᱭᱵᱷᱮᱴ ᱠᱟᱛᱮ ᱜᱮ ᱟᱯᱞᱳᱰ ᱟᱯᱮ᱾ ᱟᱯᱮ ᱡᱷᱚᱛᱚ ᱠᱤᱪᱷᱩ ᱮᱰᱤᱴ ᱦᱩᱭ ᱞᱮᱠᱷᱟᱱ ᱜᱮ ᱛᱟᱨᱯᱚᱨᱮ ᱟᱯᱮ ᱯᱟᱵᱽᱞᱤᱠ ᱟᱯᱮ᱾ ᱛᱚ ᱤᱧ ᱱᱚᱣᱟ ᱜᱮ ᱟᱯᱮᱧ ᱥᱟᱡᱮᱥᱴ ᱯᱮᱭᱟ, ᱤᱧ ᱦᱚᱸ ᱱᱚᱝᱠᱟ ᱠᱟᱛᱮ ᱜᱤᱧ ᱠᱚᱨᱟᱭ ᱜᱮᱭᱟ᱾ ᱛᱚ ᱟᱯᱮ ᱦᱚᱸ ᱱᱚᱝᱠᱟ ᱠᱟᱛᱮ ᱠᱚᱨᱟᱭᱟᱯᱮ᱾ ᱱᱚᱝᱠᱟ ᱠᱟᱛᱮ ᱠᱚᱨᱟᱣ ᱞᱮᱠᱷᱟᱱ ᱜᱮ ᱤᱡᱤ ᱥᱤᱢᱯᱩᱞ ᱵᱮᱯᱟᱨ ᱠᱟᱱᱟ᱾ ᱛᱚ ᱚᱱᱟ ᱫᱚ ᱠᱳᱱᱳ ᱯᱨᱚᱥᱮᱥ ᱫᱚ ᱵᱟᱝ ᱠᱚᱴᱷᱤᱱ ᱜᱮᱭᱟ, ᱦᱟᱨᱰ ᱦᱚᱸ ᱵᱟᱝ ᱦᱟᱨᱰ ᱜᱮᱭᱟ᱾ ᱛᱚ ᱤᱡᱤ ᱦᱩᱭ ᱞᱮᱠᱷᱟᱱ ᱜᱮ ᱟᱯᱮ ᱰᱟᱱ ᱟᱯᱮ, ᱵᱮᱥ ᱦᱩᱭᱱᱟ᱾